ᱟᱵᱚ ᱛᱮᱦᱮᱧ ᱫᱚ 2024 ᱥᱤᱨᱩᱱᱚᱜᱚᱨ ᱟᱛᱳ ᱨᱮᱱᱟᱜ ᱥᱟᱹᱨᱤ ᱥᱚᱦᱨᱟᱭ ᱢᱟᱱᱟᱣ ᱵᱟᱛᱟᱣ ᱦᱩᱭᱩᱜ ᱠᱟᱱᱟ᱾ ᱱᱚᱣᱟ ᱢᱚᱬᱮ ᱫᱤᱱ ᱨᱮᱱᱟᱜ ᱥᱟᱹᱨᱤ ᱥᱚᱦᱨᱟᱭ ᱟᱞᱮ ᱢᱚᱬᱮ ᱫᱤᱱ ᱛᱮ ᱵᱟᱞᱮ ᱵᱟᱛᱟᱣ ᱫᱟᱲᱮ ᱟᱠᱟᱫ ᱛᱮ ᱱᱮᱥ ᱜᱮ ᱱᱚᱣᱟ ᱟᱛᱳ ᱨᱮ ᱱᱟᱣᱟ ᱴᱟᱢᱟᱠ ᱞᱮ ᱟᱹᱜᱩ ᱟᱠᱟᱫᱼᱟ᱾ ᱟᱨ ᱱᱚᱣᱟ ᱥᱤᱨᱩᱱᱚᱜᱚᱨ ᱟᱛᱳ ᱱᱟᱣᱟ ᱜᱮ ᱵᱮᱱᱟᱣ ᱟᱠᱟᱱᱟ᱾ ᱱᱚᱣᱟ ᱟᱛᱳ ᱨᱮ ᱡᱷᱚᱛᱚ ᱜᱮ ᱢᱟᱥᱴᱟᱨ, ᱰᱟᱠᱛᱟᱨ, ᱱᱚᱝᱠᱟ ᱟᱹᱰᱤ ᱚᱯᱷᱤᱥ ᱨᱮᱱ ᱪᱟᱹᱠᱨᱤ ᱦᱚᱲ ᱠᱚᱠᱚ ᱚᱲᱟᱜ ᱫᱩᱣᱟᱹᱨ ᱠᱟᱫᱟ᱾ ᱟᱫᱚ ᱱᱩᱠᱩ ᱨᱮᱱ ᱜᱤᱫᱽᱨᱟᱹ ᱯᱤᱫᱽᱨᱟᱹ ᱠᱚᱫᱚ ᱥᱟᱞᱮ ᱠᱟ ᱥᱟᱞ ᱡᱟᱦᱟᱸ ᱟᱛᱳ ᱠᱚᱨᱮ ᱥᱚᱦᱨᱟᱭ ᱦᱩᱭᱩᱜᱼᱟ, ᱱᱚᱣᱟ ᱵᱟᱠᱚ ᱥᱮᱱ ᱥᱮᱴᱮᱨ ᱫᱟᱲᱮᱭᱟᱜᱼᱟ᱾ ᱚᱱᱟ ᱠᱚ ᱩᱭᱦᱟᱹᱨ ᱵᱟᱲᱟ ᱠᱟᱛᱮ ᱱᱚᱰᱮ ᱨᱮᱱ ᱱᱩᱠᱩ ᱪᱟᱹᱠᱨᱤᱡᱤᱵᱤ ᱦᱚᱲ ᱠᱚᱠᱚ ᱩᱭᱦᱟᱹᱨ ᱟᱠᱟᱫᱟ, ᱟᱵᱚᱣᱟᱜ ᱞᱟᱭᱼᱞᱟᱠᱪᱟᱨ ᱟᱹᱨᱤᱪᱟᱹᱞᱤ ᱟᱭᱢᱟ ᱜᱚᱴᱟᱝ ᱢᱮᱱᱟᱜᱼᱟ, ᱚᱱᱟ ᱵᱷᱤᱛᱨᱤ ᱨᱮ ᱢᱤᱫᱴᱟᱝ ᱧᱩᱢᱟᱜ ᱠᱟᱱ ᱛᱟᱵᱚᱱᱟ ᱱᱚᱣᱟ ᱥᱚᱦᱨᱟᱭ᱾ ᱱᱚᱣᱟ ᱥᱚᱦᱨᱟᱭ ᱡᱟᱛᱮ ᱟᱵᱚ ᱱᱟᱭᱛᱮ ᱱᱟᱯᱟᱭ ᱛᱮᱵᱚᱱ ᱢᱟᱱᱟᱣ ᱵᱟᱛᱟᱣ ᱫᱟᱲᱮᱭᱟᱜ ᱟᱨ ᱟᱵᱚ ᱨᱮᱱ ᱦᱟᱯᱮᱱ ᱫᱤᱱ ᱨᱮᱱ ᱯᱚᱝ ᱯᱚᱝᱲᱟ ᱠᱚ ᱱᱚᱣᱟ ᱠᱚ ᱵᱩᱡᱽ ᱫᱟᱲᱮᱭᱟᱜ ᱢᱟ, ᱱᱚᱣᱟ ᱫᱚ ᱟᱵᱚᱣᱟᱜ ᱠᱟᱱᱟ ᱟᱨ ᱪᱮᱫ ᱞᱮᱠᱟ ᱠᱟᱛᱮ ᱢᱟᱱᱟᱣ ᱵᱟᱛᱟᱣ ᱦᱩᱭᱩᱜᱼᱟ, ᱚᱱᱟ ᱤᱫᱤ ᱠᱟᱛᱮ ᱜᱮ ᱛᱮᱦᱮᱧ ᱫᱚ ᱢᱤᱫᱴᱟᱝ ᱠᱷᱟᱴᱚ ᱢᱟᱪᱷᱟ ᱟᱠᱷᱲᱟ ᱞᱮ ᱥᱟᱯᱲᱟᱣ ᱞᱮᱫᱼᱟ᱾ ᱟᱫᱚ ᱱᱚᱣᱟ ᱢᱚᱬᱮ ᱫᱤᱱ ᱨᱮᱱᱟᱜ ᱥᱚᱦᱨᱟᱭ ᱢᱤᱫ ᱫᱤᱱ ᱛᱮᱞᱮ ᱢᱟᱱᱟᱣ ᱮᱫᱟ, ᱢᱟᱱᱮ ᱠᱤ ᱛᱮᱦᱮᱧ ᱵᱤᱱᱛᱤ ᱛᱟᱞᱟᱛᱮ ᱟᱞᱮ ᱵᱤᱱᱛᱤ ᱜᱩᱨᱩ ᱫᱷᱚᱨᱚᱢ ᱫᱟᱥ ᱢᱟᱱᱰᱤ ᱜᱚᱢᱠᱮ ᱞᱮ ᱟᱹᱜᱩ ᱞᱮᱫᱮᱭᱟ, ᱡᱮ ᱩᱱᱤ ᱜᱚᱢᱠᱮ ᱦᱚᱸ ᱟᱹᱰᱤ ᱠᱷᱟᱴᱚ ᱢᱟᱪᱷᱟᱛᱮ ᱱᱚᱣᱟ ᱥᱚᱦᱨᱟᱭ ᱤᱫᱤ ᱠᱟᱛᱮ ᱮ ᱨᱚᱲᱟᱫ ᱞᱮᱭᱟ᱾ ᱟᱥᱚᱜ ᱟᱞᱮ ᱡᱮ ᱦᱟᱯᱮᱱ ᱫᱤᱱ ᱟᱨᱚ ᱱᱚᱝᱠᱟ ᱥᱚᱦᱨᱟᱭ ᱤᱫᱤ ᱠᱟᱛᱮ ᱟᱨ ᱢᱚᱬᱮ ᱫᱤᱱ ᱨᱮᱱᱟᱜ ᱥᱚᱦᱨᱟᱭ ᱢᱚᱬᱮ ᱢᱟᱦᱟ ᱜᱮ ᱡᱟᱛᱮ ᱞᱮ ᱠᱷᱟᱴᱚ ᱢᱟᱪᱷᱟ ᱛᱮᱞᱮ ᱢᱟᱱᱟᱣ ᱫᱟᱲᱮᱭᱟᱜ ᱢᱟ ᱟᱨ ᱜᱤᱫᱽᱨᱟᱹ ᱯᱤᱫᱽᱨᱟᱹ ᱠᱚᱦᱚᱸ ᱠᱚ ᱱᱚᱣᱟ ᱠᱚ ᱥᱮᱱ ᱥᱮᱬᱟ ᱫᱟᱲᱮᱭᱟᱜ ᱢᱟ, ᱱᱚᱣᱟ ᱟᱥ ᱛᱮᱜᱮ ᱱᱚᱣᱟ ᱟᱠᱷᱲᱟ ᱫᱚᱞᱮ ᱥᱟᱯᱲᱟᱣ ᱟᱠᱟᱫᱟ᱾ ᱱᱚᱣᱟ ᱫᱚ ᱟᱹᱰᱤ ᱵᱤᱥᱛᱟᱨ ᱦᱩᱭ ᱠᱟᱱᱟ, ᱥᱟᱱᱟᱢ ᱦᱚᱲ ᱜᱮ ᱱᱚᱣᱟ ᱟᱸᱡᱚᱢ ᱥᱮ ᱧᱮᱧᱮᱞ ᱦᱮᱡ ᱵᱩᱡᱷᱟᱹᱣ ᱟᱠᱟᱫ ᱠᱚᱣᱟ, ᱟᱭᱢᱟ ᱦᱚᱲ ᱜᱮᱠᱚ ᱦᱮᱡ ᱟᱠᱟᱱᱟ ᱟᱨ ᱟᱠᱚ ᱦᱚᱸ ᱱᱚᱣᱟ ᱧᱮᱞ ᱠᱟᱛᱮ ᱟᱹᱰᱤ ᱨᱟᱹᱥᱠᱟᱹ ᱠᱚ ᱟᱴᱠᱟᱨ ᱟᱠᱟᱫᱟ᱾ ᱟᱠᱚ ᱟᱛᱳ ᱠᱚᱨᱮ ᱱᱚᱝᱠᱟ ᱜᱮ ᱥᱮᱨᱣᱟ ᱠᱚ ᱵᱟᱧᱪᱟᱣ ᱨᱮᱱᱟᱜ ᱟᱵᱚ ᱥᱟᱞᱮ ᱥᱟᱞᱮ ᱵᱚᱸᱜᱟ ᱵᱩᱨᱩ ᱥᱟᱱᱟᱢ ᱨᱮᱜᱮ ᱠᱚ ᱩᱴᱤ ᱩᱴᱤ ᱥᱟᱱᱟᱢ ᱦᱚᱲ ᱜᱮᱠᱚ ᱞᱟᱦᱟ ᱫᱟᱲᱮᱭᱟᱜ ᱢᱟ, ᱚᱱᱟᱜᱮ ᱚᱱᱠᱟᱱᱟᱜ ᱢᱚᱱᱮ ᱨᱮᱱᱟᱜ ᱫᱟᱲᱮ ᱟᱹᱭᱠᱟᱹᱣ ᱠᱟᱛᱮ ᱠᱚ ᱞᱟᱦᱟᱜ ᱠᱟᱱᱟ᱾ ᱟᱨ ᱯᱨᱟᱭ ᱜᱮᱵᱚᱱ ᱟᱸᱡᱚᱢᱟ ᱡᱮ ᱟᱵᱚ ᱥᱟᱱᱛᱟᱲ ᱠᱚᱣᱟᱜ ᱟᱹᱨᱤᱪᱟᱹᱞᱤ ᱫᱚ ᱵᱟᱝᱢᱟ ᱵᱟᱹᱲᱤᱡᱚᱜ ᱠᱟᱱᱟ ᱱᱩᱠᱩ ᱥᱤᱠᱠᱷᱤᱛᱚ ᱦᱚᱲ ᱠᱷᱟᱹᱛᱤᱨ ᱜᱮ᱾ ᱠᱤᱱᱛᱩ ᱛᱤᱦᱤᱧ ᱱᱚᱣᱟ ᱥᱤᱨᱩᱡᱽᱱᱟᱜᱟᱨ ᱟᱛᱳ ᱨᱮ ᱧᱮᱞᱚᱜ ᱠᱟᱱᱟ, ᱡᱟᱦᱟᱸᱭ ᱠᱚ ᱟᱵᱚᱨᱮᱱ ᱟᱭᱢᱟ ᱠᱚ ᱯᱟᱲᱦᱟᱣ ᱟᱠᱟᱱ ᱛᱟᱵᱚᱱᱟ, ᱪᱟᱹᱠᱨᱤ ᱠᱟᱱ ᱛᱟᱵᱚᱱᱟ ᱠᱚ, ᱩᱱᱠᱩ ᱜᱮ ᱛᱤᱦᱤᱧ ᱟᱹᱨᱤᱪᱟᱹᱞᱤ ᱵᱟᱧᱪᱟᱣ ᱨᱮᱱᱟᱜ ᱟᱹᱰᱤ ᱠᱚ ᱠᱩᱨᱩᱢᱩᱴᱩ ᱟᱠᱟᱫᱟ᱾ ᱮᱵᱚᱝ ᱱᱚᱰᱮ ᱛᱤᱦᱤᱧ ᱡᱟᱦᱟᱸ ᱞᱮ ᱧᱮᱞ ᱠᱮᱫ, ᱛᱤᱦᱤᱧᱟᱜ ᱥᱟᱯᱲᱟᱣ ᱨᱮ ᱥᱟᱱᱟᱢ ᱠᱚᱜᱮ ᱟᱹᱰᱤ ᱥᱟᱱᱟᱢ ᱥᱮᱫ ᱠᱚ ᱜᱚᱲᱚ ᱟᱠᱟᱫᱟ, ᱮᱱᱮᱡ ᱛᱮ, ᱥᱮᱨᱮᱧ ᱛᱮ, ᱴᱟᱠᱟ ᱯᱚᱭᱥᱟ ᱛᱮ, ᱥᱟᱱᱟᱢ ᱥᱮᱫ ᱛᱮᱜᱮ, ᱥᱟᱱᱟᱢ ᱥᱮᱫ ᱛᱮ᱾ ᱚᱱᱟᱛᱮ ᱱᱚᱣᱟ ᱫᱚ ᱞᱟᱹᱭ ᱜᱟᱱᱚᱜᱼᱟ, ᱥᱟᱱᱟᱢ ᱦᱚᱲ ᱴᱷᱮᱱ ᱜᱮ ᱟᱹᱰᱤ ᱩᱛᱥᱟᱦᱚ ᱨᱮᱱᱟᱜ ᱠᱟᱱᱟ᱾ ᱱᱚᱣᱟ ᱟᱠᱷᱲᱟ ᱥᱟᱯᱲᱟᱣ ᱠᱷᱟᱹᱛᱤᱨ ᱟᱞᱮ ᱞᱮ ᱧᱮᱞ ᱮᱫᱟ, ᱢᱚᱱᱮ ᱦᱚᱭ ᱱᱚᱝᱠᱟᱱᱟᱜ ᱥᱟᱯᱲᱟᱣ ᱫᱚ ᱟᱹᱰᱤ